ᱡᱟᱦᱟᱸ ᱫᱚ ᱨᱟᱢᱯᱩᱨ ᱦᱟᱴ ᱨᱮ ᱜᱷᱚᱴᱚᱱ ᱵᱚᱱ ᱵᱟᱲᱟᱭ ᱠᱮᱜᱼᱟ ᱵᱚᱱ ᱟᱹᱰᱤ ᱜᱮ ᱦᱚᱲ, ᱟᱨ ᱟᱹᱰᱤ ᱜᱮ ᱦᱚᱲ ᱱᱚᱝᱠᱟ ᱱᱟᱦᱟᱜ ᱵᱟᱵᱚᱱ ᱵᱟᱲᱟᱭ ᱠᱟᱜᱼᱟ ᱡᱮ ᱪᱮᱫ ᱜᱷᱚᱴᱚᱱ ᱦᱩᱭ ᱠᱟᱱᱟ᱾ ᱡᱟᱦᱟᱸ ᱫᱚ ᱠᱞᱟᱥ 7 ᱨᱮ ᱢᱤᱫ ᱟᱵᱚᱨᱮᱱ ᱥᱟᱱᱛᱟᱲ ᱛᱤᱨᱞᱟᱹ ᱜᱮ ᱠᱞᱟᱥ 7 ᱨᱮ ᱯᱟᱲᱦᱟᱜ ᱠᱟᱱ ᱛᱟᱦᱮᱱᱟ, ᱧᱩᱛᱩᱢ ᱛᱟᱭ ᱫᱚ ᱵᱟᱦᱟ᱾ ᱟᱨ ᱩᱱᱤ ᱯᱨᱟᱭ ᱛᱮᱦᱮᱧ ᱠᱷᱚᱱᱟᱜ ᱢᱤᱫ ᱢᱟᱹᱦᱱᱟᱹ ᱞᱟᱦᱟ ᱨᱮᱜᱮ ᱟᱫ ᱞᱮᱱᱟᱭ᱾ ᱟᱫ ᱵᱚᱞᱮ ᱫᱚ ᱯᱟᱲᱦᱟᱜ ᱮ ᱪᱟᱞᱟᱣ ᱞᱮᱱᱟ, ᱴᱤᱭᱩᱥᱚᱱ ᱯᱟᱲᱦᱟᱜ ᱮ ᱪᱟᱞᱟᱣ ᱞᱮᱱᱟ᱾ ᱡᱟᱦᱟᱸᱭ ᱢᱟᱪᱮᱫ ᱴᱷᱮᱱ ᱴᱤᱭᱩᱥᱚᱱ ᱯᱟᱲᱦᱟᱜ ᱮ ᱪᱟᱞᱟᱣ ᱞᱮᱱᱟ, ᱩᱱᱤ ᱢᱟᱪᱮᱫᱟᱜ ᱢᱮᱱ ᱫᱚ, "ᱤᱧ ᱫᱚ ᱵᱟᱹᱧ ᱵᱟᱲᱟᱭᱟ ᱩᱱᱤ ᱫᱚ ᱚᱠᱟᱭᱮᱱᱟ᱾" ᱛᱚ ᱩᱱᱤ ᱢᱟᱹᱭ ᱵᱤᱴᱤ ᱢᱟ ᱴᱤᱭᱩᱥᱚᱱ ᱯᱟᱲᱦᱟᱜ ᱮ ᱪᱟᱞᱟᱜ ᱞᱮᱱ, ᱚᱲᱟᱜ ᱨᱮᱱ ᱦᱚᱲ ᱫᱚᱠᱚ ᱵᱟᱲᱟᱭᱟ ᱡᱮ ᱩᱱᱤ ᱫᱚ ᱴᱤᱭᱩᱥᱚᱱ ᱯᱟᱲᱦᱟᱜ ᱜᱮᱭ ᱪᱟᱞᱟᱣ ᱠᱟᱱᱟ᱾ ᱛᱚᱵᱮ ᱩᱱ ᱦᱤᱞᱳᱜ ᱚᱲᱟᱜ ᱵᱟᱭ ᱨᱩᱣᱟᱹᱲ ᱠᱟᱨᱚᱱ ᱠᱷᱟᱹᱛᱤᱨ ᱛᱮ ᱚᱲᱟᱜ ᱨᱮᱱ ᱦᱚᱲ ᱫᱚ ᱢᱤᱥᱤᱝ ᱠᱚ ᱰᱟᱭᱨᱤ ᱠᱟᱜᱼᱟ᱾ ᱤᱱᱟᱹ ᱛᱟᱭᱚᱢ ᱟᱹᱰᱤ ᱫᱤᱱ ᱟᱫ ᱟᱨ ᱟᱫ ᱨᱮᱜᱮᱭ ᱛᱟᱦᱮᱱᱟ ᱩᱱᱤ ᱢᱟᱹᱭ ᱵᱤᱴᱤ, ᱛᱚ ᱵᱟᱠᱚ ᱧᱟᱢᱮ ᱠᱟᱱ ᱛᱟᱦᱮᱱᱟ᱾ ᱯᱩᱞᱤᱥ ᱯᱨᱚᱥᱟᱥᱚᱱ ᱦᱚᱸᱠᱚ ᱥᱮᱸᱫᱽᱨᱟ ᱞᱟᱸᱜᱟ ᱪᱟᱵᱟ ᱞᱮᱱᱟ, ᱵᱟᱠᱚ ᱧᱟᱢᱮ ᱠᱟᱱ ᱛᱟᱦᱮᱱᱟ᱾ ᱛᱚᱵᱮ 20 ᱠᱷᱚᱱᱟᱜ 22 ᱫᱤᱱ ᱛᱟᱭᱚᱢ ᱩᱱᱤ ᱢᱟᱹᱭ ᱵᱤᱴᱤᱭᱟᱜ ᱡᱟᱦᱟᱸ ᱫᱚ ᱜᱚᱡ ᱦᱚᱲᱢᱚ ᱠᱚ ᱧᱟᱢ ᱠᱮᱭᱟ, ᱚᱱᱟ ᱦᱚᱸ ᱪᱷᱤᱱ ᱪᱷᱟᱹᱛᱩᱨ, ᱯᱮ ᱦᱟᱹᱴᱤᱧ ᱨᱮᱠᱚ ᱦᱟᱹᱴᱤᱧ ᱠᱟᱫᱮᱭᱟ, ᱜᱮᱫ ᱦᱟᱹᱴᱤᱧ ᱠᱟᱫᱮᱭᱟ ᱠᱚ ᱯᱮ ᱴᱷᱮᱡ, ᱟᱨ ᱚᱱᱠᱟᱱ ᱢᱤᱫᱴᱮᱡ ᱦᱚᱲᱢᱚ ᱠᱚ ᱧᱟᱢ ᱠᱮᱜᱼᱟ᱾ ᱛᱟᱭᱚᱢ ᱛᱮ ᱯᱩᱞᱤᱥ ᱠᱚ ᱦᱚᱦᱚᱣᱟᱫ ᱠᱚᱣᱟ, ᱩᱱᱠᱩ ᱠᱩᱲᱤ ᱚᱲᱟᱜ ᱨᱮᱱ ᱦᱚᱲ ᱠᱚ, ᱵᱟᱦᱟ ᱛᱟᱠᱚ ᱚᱲᱟᱜ ᱨᱮᱱ ᱦᱚᱲ ᱠᱚ᱾ ᱛᱟᱭᱚᱢ ᱛᱮ ᱦᱮᱡ ᱠᱟᱛᱮ ᱠᱚ ᱧᱮᱞ ᱠᱮᱫᱮᱭᱟ ᱡᱮ ᱵᱟᱝ, ᱩᱱᱤ ᱠᱟᱱ ᱜᱮᱭᱟᱭ, ᱱᱩᱭ ᱫᱚ ᱟᱞᱮᱨᱮᱱ ᱢᱟᱹᱭ ᱠᱟᱱ ᱜᱮᱭᱟᱭ᱾ ᱛᱚ ᱚᱲᱟᱜ ᱨᱮᱱ ᱦᱚᱲ ᱚᱱᱟ ᱛᱟᱭᱚᱢ ᱠᱷᱚᱱᱟᱜ ᱜᱮ ᱟᱹᱰᱤ ᱪᱤᱱᱛᱟᱹ ᱟᱨ ᱜᱟᱹᱦᱤᱨ ᱥᱟᱫᱢᱟ ᱨᱮᱠᱚ ᱵᱚᱞᱚᱭᱮᱱᱟ ᱟᱨ ᱠᱚ ᱨᱟᱜ ᱦᱚᱢᱚᱨ ᱵᱟᱲᱟᱭᱮᱫ ᱠᱟᱱᱟ᱾ ᱟᱨ ᱫᱤᱥᱚᱢ ᱦᱚᱲ ᱴᱷᱮᱱ ᱱᱚᱣᱟ ᱜᱮ ᱱᱮᱦᱚᱨ ᱠᱚ ᱫᱚᱦᱚᱭᱮᱫ ᱠᱟᱱᱟ ᱡᱮ ᱱᱚᱜᱼᱚᱭ ᱛᱮᱦᱮᱧ ᱟᱞᱮᱨᱮᱱ ᱢᱟᱹᱭ ᱵᱤᱴᱤ ᱪᱮᱛᱟᱱ ᱨᱮ ᱦᱚᱸᱜᱼᱚ ᱱᱚᱝᱠᱟ ᱡᱮ ᱱᱟᱦᱟᱪᱟᱨ ᱦᱩᱭᱮᱱ, ᱩᱱᱤ ᱫᱚ ᱪᱮᱫ ᱮ ᱫᱳᱥ ᱞᱮᱫᱟ ᱦᱚᱭ ᱱᱤᱭᱟᱹ ᱠᱟᱹᱴᱤᱡ ᱢᱤᱫᱴᱮᱡ ᱩᱢᱮᱨ ᱨᱮ? ᱛᱮᱦᱮᱧ ᱫᱚ ᱟᱹᱰᱤ ᱤᱢᱟᱨᱡᱮᱱᱥᱤ ᱠᱟᱨᱚᱱᱟᱜ ᱠᱷᱟᱹᱛᱤᱨ ᱛᱮᱜᱮ ᱟᱹᱞᱤᱧ ᱞᱤᱧ ᱪᱟᱞᱟᱜ ᱠᱟᱱ ᱛᱟᱦᱮᱱᱚᱜᱼᱟ ᱠᱳᱞᱠᱟᱛᱟ, ᱟᱨ ᱱᱤᱛᱚᱜ ᱫᱚ ᱥᱴᱮᱥᱚᱱ ᱨᱮ ᱢᱮᱱᱟᱜ ᱞᱤᱧᱟ᱾ ᱛᱚᱵᱮ ᱡᱟᱦᱟᱸ ᱨᱟᱢᱯᱩᱨ ᱦᱟᱴ ᱨᱮ ᱡᱟᱦᱟᱸ ᱜᱷᱚᱴᱚᱱ ᱜᱷᱚᱴᱟᱣ ᱟᱠᱟᱱᱟ, ᱚᱱᱟ ᱤᱫᱤ ᱠᱟᱛᱮ ᱵᱟᱝ ᱨᱚᱲ ᱞᱮᱠᱷᱟᱱ ᱦᱚᱸ ᱵᱟᱝ ᱦᱩᱭᱩᱜ ᱠᱟᱱᱟ᱾ ᱪᱮᱫᱟᱜ ᱥᱮ ᱡᱟᱦᱟᱸ ᱫᱚ ᱟᱵᱚ ᱵᱚᱱ ᱧᱮᱞᱮᱫ ᱠᱟᱱᱟ, ᱥᱳᱥᱟᱞ ᱢᱤᱰᱤᱭᱟ ᱠᱚᱨᱮ ᱦᱚᱸ ᱱᱤᱭᱩᱡᱽ ᱪᱮᱱᱮᱞ ᱠᱚ ᱵᱟᱞᱟ ᱠᱚ ᱵᱟᱠᱚ ᱮᱢᱮᱫ ᱠᱟᱱᱟ, ᱥᱮ ᱟᱠᱚᱣᱟᱜ ᱱᱤᱭᱩᱡᱽ ᱯᱮᱯᱟᱨ ᱠᱚᱨᱮ ᱦᱚᱸ ᱵᱟᱠᱚ ᱮᱢᱮᱫ ᱠᱟᱱᱟ, ᱥᱮ ᱴᱤᱵᱷᱤ ᱪᱮᱱᱮᱞ ᱠᱚᱨᱮ ᱦᱚᱸ ᱱᱚᱣᱟ ᱤᱫᱤ ᱠᱟᱛᱮ ᱪᱮᱫ ᱜᱷᱚᱴᱚᱱ ᱜᱷᱚᱴᱟᱣ ᱠᱟᱱᱟ, ᱪᱮᱫ ᱞᱮᱠᱟᱨᱮ ᱪᱤᱠᱟᱣ ᱠᱟᱱᱟ, ᱪᱮᱫ ᱦᱚᱸ ᱵᱟᱠᱚ ᱤᱫᱤᱭᱮᱫ ᱠᱟᱱᱟ, ᱵᱟᱠᱚ ᱨᱚᱲᱮᱫ ᱠᱟᱱᱟ᱾ ᱛᱚ ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ, ᱡᱟᱛᱮ ᱫᱤᱥᱚᱢ ᱨᱮᱱ ᱡᱚᱛᱚ ᱦᱚᱲ ᱠᱚ ᱵᱟᱲᱟᱭ ᱫᱟᱲᱮᱭᱟᱜ ᱟᱨ ᱠᱚ ᱡᱩᱢᱤᱫ ᱫᱟᱲᱮᱭᱟᱜ᱾ ᱱᱚᱣᱟ ᱠᱷᱟᱹᱛᱤᱨ ᱛᱮᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳ ᱫᱚᱧ ᱵᱮᱱᱟᱣᱮᱫ ᱠᱟᱱᱟ ᱡᱮ ᱦᱚᱸᱜᱼᱚᱭ ᱧᱮᱞ ᱯᱮ, ᱤᱱᱟᱹ ᱠᱟᱹᱴᱤᱡ ᱩᱢᱮᱨ ᱨᱮᱱ ᱢᱤᱫᱴᱮᱱ ᱢᱟᱹᱭ ᱵᱤᱴᱤ, ᱡᱟᱦᱟᱸ ᱫᱚ ᱩᱱᱤ ᱪᱮᱛᱟᱱ ᱨᱮ ᱱᱚᱝᱠᱟ ᱱᱟᱦᱟᱪᱟᱨ ᱦᱩᱭ ᱠᱟᱱᱟ, ᱟᱨ ᱡᱟᱦᱟᱸ ᱫᱚ ᱴᱤᱵᱷᱤ ᱪᱮᱱᱮᱞ ᱠᱚ, ᱱᱤᱭᱩᱡᱽ ᱪᱮᱱᱮᱞ ᱠᱚ, ᱱᱩᱠᱩ ᱫᱚ ᱴᱤᱟᱨᱯᱤ ᱛᱟᱭᱚᱢ ᱨᱮᱠᱚ ᱫᱟᱹᱲᱮᱫ ᱠᱟᱱᱟ᱾ ᱱᱩᱠᱩ ᱫᱚᱠᱚ ᱢᱮᱱ ᱪᱚᱭᱮᱫ ᱠᱟᱱᱟ ᱡᱮ ᱚᱠᱚᱭ ᱢᱚᱡᱽ ᱮ ᱮᱱᱮᱡᱚᱜ ᱠᱟᱱᱟ, ᱚᱠᱚᱭ ᱪᱷᱚᱢᱚᱠ ᱪᱷᱚᱢᱚᱠ ᱵᱟᱲᱟᱭ ᱠᱟᱱ, ᱚᱠᱚᱭ ᱪᱷᱟᱹᱯᱨᱤ ᱜᱤᱨ ᱵᱟᱲᱟᱭ ᱠᱟᱱ, ᱩᱱᱠᱩ ᱠᱚᱣᱟᱜ ᱱᱤᱭᱩᱡᱽ ᱜᱮ ᱵᱷᱤᱰᱤᱭᱳ ᱠᱚᱨᱮ ᱠᱚ ᱫᱮᱠᱷᱟᱭᱮᱫ ᱠᱟᱱᱟ᱾ ᱠᱤᱱᱛᱩ ᱡᱟᱦᱟᱸᱭ ᱟᱵᱚ ᱫᱤᱥᱚᱢ ᱨᱮᱱ ᱯᱨᱚᱠᱤᱛᱚ ᱟᱹᱫᱤᱵᱟᱹᱥᱤ ᱠᱟᱱᱟᱭ, ᱯᱨᱚᱠᱤᱛᱚ ᱥᱟᱱᱛᱟᱲ ᱠᱟᱱᱟᱭ, ᱩᱱᱤ ᱤᱫᱤ ᱠᱟᱛᱮ, ᱢᱟᱱᱮ ᱱᱚᱣᱟ ᱵᱷᱟᱨᱚᱛᱵᱟᱹᱥᱤ ᱠᱟᱱᱟᱭ, ᱯᱨᱚᱠᱤᱛᱚ ᱵᱷᱟᱨᱚᱛᱵᱟᱹᱥᱤ, ᱩᱱᱤ ᱤᱫᱤ ᱠᱟᱛᱮ ᱡᱟᱦᱟᱸ ᱱᱟᱦᱟᱪᱟᱨ ᱦᱩᱭ ᱠᱟᱱᱟ, ᱩᱱᱤ ᱪᱮᱛᱟᱱ ᱨᱮ ᱡᱟᱦᱟᱸ ᱱᱟᱦᱟᱪᱟᱨ ᱦᱩᱭ ᱠᱟᱱᱟ, ᱱᱚᱣᱟ ᱫᱚ ᱠᱤᱱᱛᱩ ᱠᱷᱚᱵᱚᱨ ᱠᱚᱨᱮ ᱵᱟᱠᱚ ᱫᱮᱠᱷᱟᱭᱮᱫ ᱠᱟᱱᱟ᱾ ᱚᱱᱟ ᱠᱷᱟᱹᱛᱤᱨ ᱛᱮ ᱢᱮᱱᱞᱤ ᱱᱚᱣᱟ ᱵᱷᱤᱰᱤᱭᱳ ᱫᱚᱧ ᱵᱮᱱᱟᱣᱮᱫ ᱠᱟᱱᱟ, ᱡᱟᱛᱮ ᱫᱤᱥᱚᱢ ᱦᱚᱲ ᱨᱮᱱ ᱠᱚ ᱵᱟᱲᱟᱭ ᱧᱟᱢ ᱫᱟᱲᱮᱭᱟᱜ᱾ ᱛᱚ ᱛᱟᱭᱚᱢ ᱛᱮ ᱚᱱᱮ ᱡᱟᱦᱟᱸᱧ ᱢᱮᱱ ᱠᱮᱫ, 20-22 ᱫᱤᱱ ᱛᱟᱭᱚᱢ ᱩᱱᱤ ᱢᱟᱹᱭᱟᱜ ᱡᱟᱦᱟᱸ ᱫᱚ ᱵᱟᱦᱟ, ᱩᱱᱤᱭᱟᱜ ᱦᱚᱲᱢᱚ, ᱜᱚᱡ ᱦᱚᱲᱢᱚ ᱠᱚ ᱧᱟᱢ ᱠᱮᱜᱼᱟ᱾ ᱜᱚᱡ ᱦᱚᱲᱢᱚ ᱧᱟᱢ ᱛᱟᱭᱚᱢ ᱜᱮ ᱯᱳᱥᱴᱢᱚᱨᱴᱚᱢ ᱠᱮᱫ ᱛᱟᱭᱟ ᱠᱚ᱾ ᱯᱳᱥᱴᱢᱚᱨᱴᱚᱢ ᱛᱟᱭᱚᱢ ᱡᱟᱦᱟᱸ ᱠᱚ ᱵᱟᱲᱟᱭ ᱧᱟᱢ ᱠᱮᱜᱼᱟ ᱡᱮ ᱩᱱᱤ ᱫᱚ ᱞᱟᱦᱟ ᱠᱚ ᱨᱮᱯ ᱞᱮᱫᱮᱭᱟ, ᱨᱮᱯ ᱠᱟᱛᱮ ᱜᱮ ᱩᱱ ᱦᱤᱞᱳᱜ ᱜᱮᱠᱚ ᱜᱮᱫ ᱠᱟᱴᱟ ᱠᱩᱴᱤ ᱟᱠᱟᱫᱮᱭᱟ ᱟᱨ ᱠᱚ ᱜᱤᱰᱤ ᱟᱠᱟᱫᱮᱭᱟ᱾ ᱛᱟᱭᱚᱢ ᱛᱮ ᱯᱩᱞᱤᱥ ᱛᱚᱞᱟᱥᱤ ᱠᱷᱚᱡᱽ ᱠᱚ ᱪᱟᱞᱟᱣ ᱠᱚ ᱮᱦᱚᱵ ᱠᱮᱜᱼᱟ᱾ ᱛᱟᱭᱚᱢ ᱛᱮᱠᱚ ᱵᱟᱲᱟᱭ ᱧᱟᱢ ᱠᱮᱜᱼᱟ ᱡᱮ ᱡᱮᱭ ᱫᱤᱱ ᱩᱱᱤ ᱵᱟᱦᱟ ᱥᱠᱩᱞ ᱛᱮ ᱵᱟᱭ ᱪᱟᱞᱟᱣ ᱟᱠᱟᱱ, ᱩᱱ ᱦᱤᱞᱳᱜ ᱩᱱᱤ ᱡᱟᱦᱟᱸ ᱴᱤᱭᱩᱥᱚᱱ ᱨᱮ ᱯᱟᱲᱦᱟᱜ ᱠᱟᱱ ᱛᱟᱦᱮᱱᱟ ᱩᱱᱤ ᱢᱟᱪᱮᱫ, ᱩᱱᱤ ᱦᱚᱸ ᱩᱱ ᱦᱤᱞᱳᱜ ᱥᱠᱩᱞ ᱵᱟᱭ ᱪᱟᱞᱟᱣ ᱟᱠᱟᱱᱟ᱾ ᱤᱱᱟᱹ ᱠᱟᱛᱮ ᱜᱮ ᱩᱱᱤ ᱢᱟᱪᱮᱫ ᱠᱚ ᱥᱚᱱᱫᱮᱦᱚ ᱠᱮᱫᱮᱭᱟ᱾ ᱩᱱᱤ ᱢᱟᱪᱮᱫ ᱟᱜ ᱧᱩᱛᱩᱢ ᱫᱚ ᱠᱟᱱᱟ ᱢᱚᱱᱳᱡᱽ ᱯᱟᱞ, ᱡᱟᱦᱟᱸ ᱫᱚ ᱵᱚᱭᱚᱥ ᱛᱟᱭ 40 ᱠᱷᱚᱱ 41 ᱵᱚᱪᱷᱚᱨ ᱱᱚᱝᱠᱟ ᱵᱚᱭᱚᱥ ᱛᱟᱭ᱾ ᱩᱱᱤ ᱤᱱᱟᱹᱜ ᱵᱚᱭᱚᱥ ᱨᱮ ᱢᱤᱫᱴᱮᱱ ᱦᱚᱲ ᱢᱟᱛᱨᱚ 7 ᱠᱞᱟᱥ ᱨᱮ ᱯᱟᱲᱦᱟᱜ ᱠᱟᱱ ᱛᱟᱦᱮᱱᱟ, ᱱᱚᱝᱠᱟᱱ ᱛᱤᱨᱞᱟᱹ ᱪᱮᱛᱟᱱ ᱨᱮ ᱱᱟᱦᱟᱪᱟᱨ ᱠᱮᱜᱼᱟᱭ᱾ ᱛᱚ ᱛᱟᱭᱚᱢ ᱛᱮ ᱩᱱᱤ ᱥᱟᱥᱯᱮᱠᱴ ᱞᱮᱠᱟᱛᱮ ᱱᱤᱛᱚᱝ ᱡᱮᱞ ᱨᱮᱠᱚ ᱫᱚᱦᱚ ᱟᱠᱟᱫᱮᱭᱟ, 9 ᱫᱤᱱ ᱨᱮᱱᱟᱜ ᱠᱚ ᱨᱤᱢᱟᱱᱰ ᱠᱟᱫᱮᱭᱟ᱾ ᱟᱫᱚ ᱱᱚᱣᱟ ᱜᱤᱧ ᱢᱮᱱᱟ ᱡᱮ ᱟᱵᱚ ᱠᱚᱨᱮᱱ ᱢᱟᱹᱭ ᱵᱤᱴᱤ ᱠᱚ ᱦᱚᱸ ᱟᱵᱚ ᱢᱟ ᱚᱞᱚᱜ ᱯᱟᱲᱦᱟᱣ ᱨᱮ ᱟᱹᱰᱤ ᱜᱮᱵᱚᱱ ᱛᱟᱭᱚᱢ ᱜᱮ, ᱟᱨ ᱚᱞᱚᱜ ᱯᱟᱲᱦᱟᱣ ᱥᱮ ᱥᱠᱩᱞ ᱫᱩᱣᱟᱹᱨ ᱥᱮᱫ ᱪᱟᱞᱟᱜ ᱦᱚᱸᱵᱚᱱ ᱞᱟᱡᱟᱜ ᱜᱮᱭᱟ ᱵᱚᱱ, ᱵᱚᱛᱚᱨᱚᱜ ᱜᱮᱭᱟ ᱵᱚᱱ, ᱥᱮ ᱟᱨᱛᱷᱤᱠ ᱚᱵᱷᱟᱵ ᱠᱟᱨᱚᱱ ᱛᱮ ᱟᱵᱚ ᱵᱟᱵᱚᱱ ᱪᱟᱞᱟᱜ ᱠᱟᱱᱟ᱾ ᱛᱟᱨᱯᱚᱨᱮ ᱡᱩᱫᱤ ᱟᱵᱚ ᱪᱮᱛᱟᱱ ᱨᱮ ᱡᱩᱫᱤ ᱦᱚᱸ ᱚᱱᱠᱟ ᱡᱩᱫᱤ ᱜᱷᱚᱴᱚᱱ ᱜᱷᱚᱴᱟᱜᱼᱟ, ᱛᱟᱦᱚᱞᱮ ᱟᱵᱚ ᱠᱚᱨᱮᱱ ᱢᱟᱹᱭ ᱵᱤᱴᱤ ᱠᱚ ᱥᱮ ᱵᱟᱹᱵᱩ ᱠᱚ ᱪᱤᱠᱟᱛᱮ ᱥᱠᱩᱞ ᱫᱩᱣᱟᱹᱨ ᱠᱚᱵᱚᱱ ᱠᱩᱞ ᱠᱚᱣᱟ, ᱪᱤᱠᱟᱛᱮᱵᱚᱱ ᱚᱞᱚᱜ ᱯᱟᱲᱦᱟᱣ ᱦᱚᱪᱚ ᱠᱚᱣᱟ? ᱚᱱᱠᱟ ᱢᱤᱫᱴᱮᱡ ᱟᱹᱰᱤ ᱢᱟᱨᱟᱝ ᱪᱤᱱᱛᱟᱹ ᱨᱮᱱᱟᱜ ᱠᱟᱨᱚᱱ ᱠᱟᱱᱟ᱾ ᱛᱚ ᱛᱟᱦᱚᱞᱮ ᱱᱤᱛᱚᱜ ᱟᱵᱚᱣᱟᱜ ᱠᱚᱨᱚᱱᱤᱭᱚ ᱪᱮᱫ ᱟᱨ ᱪᱮᱫ ᱵᱚᱱ ᱪᱤᱠᱟᱹᱭᱟ? ᱛᱚ ᱤᱧᱟᱹᱜ ᱢᱮᱱ ᱨᱮ ᱥᱮ ᱫᱤᱥᱚᱢ ᱦᱚᱲᱟᱜ ᱢᱮᱱ ᱨᱮ ᱥᱮ ᱥᱟᱺᱜᱤᱧ ᱠᱷᱚᱱ ᱡᱟᱦᱟᱸᱭ ᱵᱷᱤᱰᱤᱭᱳ ᱠᱚ ᱧᱮᱞᱮᱫ ᱠᱟᱱ ᱥᱮ ᱟᱞᱮ ᱞᱮᱠᱟᱱ ᱦᱚᱲ ᱠᱚ ᱡᱟᱦᱟᱸᱭ ᱠᱚ ᱵᱷᱤᱰᱤᱭᱳ ᱠᱚ ᱵᱮᱱᱟᱣᱮᱫ ᱠᱟᱱ, ᱡᱚᱛᱚ ᱦᱚᱲᱟᱜ ᱢᱮᱱ ᱫᱚ ᱱᱚᱣᱟ ᱜᱮ ᱡᱮ ᱟᱵᱚ ᱯᱨᱚᱛᱮᱠᱴᱤ ᱛᱷᱟᱱᱟ ᱠᱚᱨᱮ ᱵᱤᱠᱠᱷᱳᱵᱷ ᱵᱚᱱ ᱫᱮᱠᱷᱟᱣ ᱢᱟ᱾ ᱪᱮᱫᱟᱜ ᱥᱮ ᱱᱩᱭ ᱡᱟᱦᱟᱸᱭ ᱢᱚᱱᱳᱡᱽ ᱯᱟᱞ ᱠᱚ ᱮᱨᱮᱥᱴ ᱠᱟᱫᱮ, ᱱᱩᱭ ᱫᱚ ᱢᱟᱛᱨᱚ 9 ᱫᱤᱱ ᱞᱟᱹᱜᱤᱫ ᱜᱮᱠᱚ ᱮᱨᱮᱥᱴ ᱠᱟᱫᱮᱭᱟ ᱥᱮ ᱡᱮᱞ ᱨᱮᱠᱚ ᱫᱚᱦᱚᱭᱮᱭᱟ᱾ ᱢᱮᱱᱠᱷᱟᱱ ᱱᱩᱭ ᱫᱤᱠᱩ ᱡᱩᱫᱤ ᱫᱨᱤᱥᱴᱟᱱᱛᱚᱢᱩᱞᱚᱠ ᱥᱟᱡᱟ ᱵᱟᱠᱚ ᱮᱢᱟᱭᱟ, ᱛᱟᱦᱚᱞᱮ ᱱᱩᱭ ᱠᱤᱱᱛᱩ ᱠᱚᱱᱴᱤᱱᱤᱭᱩᱟᱥᱞᱤ ᱱᱤᱝᱠᱟᱱ ᱜᱮᱭ ᱠᱟᱹᱢᱤᱭᱟ᱾ ᱟᱨ ᱡᱟᱦᱟᱸᱭ ᱫᱤᱠᱩ ᱯᱩᱥᱤ ᱠᱚ ᱮᱴᱟᱜ ᱠᱚ ᱢᱮᱱᱟᱜ ᱠᱚ, ᱡᱟᱦᱟᱸᱭ ᱱᱩᱭ ᱧᱮᱞ ᱠᱟᱛᱮ ᱠᱚ ᱢᱚᱱᱮᱭᱟ, "ᱟᱨᱮ, ᱛᱷᱟᱱᱟ ᱯᱩᱞᱤᱥ ᱠᱚᱢᱟ ᱡᱚᱛᱚ ᱢᱟ ᱟᱵᱚᱣᱟᱜ ᱠᱟᱱ ᱜᱮ, ᱪᱮᱫ ᱠᱚ ᱪᱤᱠᱟ ᱫᱟᱲᱮᱭᱟᱵᱚᱱᱟ?" ᱛᱚ ᱱᱚᱣᱟ ᱢᱚᱱᱮ ᱠᱟᱛᱮ ᱱᱩᱠᱩ ᱫᱚ ᱟᱨᱦᱚᱸ ᱱᱚᱣᱟ ᱠᱷᱚᱱ ᱢᱟᱨᱟᱝ ᱠᱷᱚᱱ ᱢᱟᱨᱟᱝ ᱟᱨᱦᱚᱸ ᱜᱟᱹᱦᱤᱨ ᱨᱮᱱᱟᱜ ᱡᱟᱦᱟᱸ ᱵᱟᱹᱲᱤᱡ ᱠᱟᱹᱢᱤ ᱢᱮᱱᱟᱜ ᱟᱠᱟᱫᱟ, ᱚᱱᱟ ᱠᱚ ᱠᱟᱹᱢᱤ ᱠᱚ ᱠᱟᱹᱢᱤᱭᱟ᱾ ᱛᱚ ᱚᱱᱟ ᱞᱟᱹᱜᱤᱫ ᱛᱤᱧ ᱢᱮᱱᱮᱫ ᱠᱟᱱ ᱛᱟᱵᱚᱱᱟ ᱡᱮ ᱯᱨᱚᱛᱮᱠᱴᱤ ᱛᱷᱟᱱᱟ ᱨᱮ ᱟᱵᱚ ᱵᱤᱠᱠᱷᱳᱵᱷ ᱵᱚᱱ ᱫᱮᱠᱷᱟᱣ ᱢᱟ᱾ ᱟᱞᱮ ᱨᱟᱭᱜᱚᱸᱡᱽ ᱢᱩᱞᱩᱠ ᱨᱮ ᱡᱟᱦᱟᱸᱭ ᱢᱮᱱᱟᱜ ᱞᱮ, ᱟᱞᱮ ᱫᱚᱞᱮ ᱨᱮᱰᱤ ᱩᱛᱟᱹᱨ ᱠᱟᱱᱟᱞᱮ, ᱟᱞᱮ ᱱᱚᱣᱟ ᱤᱫᱤ ᱠᱟᱛᱮ ᱵᱤᱠᱠᱷᱳᱵᱷ ᱞᱮ ᱫᱮᱠᱷᱟᱣᱟ᱾ ᱟᱫᱚ ᱟᱯᱮ ᱠᱚᱦᱚᱸ ᱢᱟ ᱟᱯᱮ ᱞᱳᱠᱟᱞ ᱮᱨᱤᱭᱟ ᱠᱚᱨᱮ ᱡᱩᱢᱤᱫᱚᱜ ᱛᱟᱵᱚᱱ ᱯᱮ ᱟᱨ ᱵᱤᱠᱠᱷᱳᱵᱷ ᱫᱮᱠᱷᱟᱣ ᱛᱟᱵᱚᱱ ᱯᱮ, ᱵᱟᱝᱠᱷᱟᱱ ᱫᱚ ᱠᱤᱱᱛᱩ ᱟᱹᱰᱤ ᱥᱤᱨᱤᱭᱟᱥᱞᱤ ᱱᱚᱣᱟ ᱢᱤᱫᱴᱮᱱ ᱢᱮᱴᱟᱨ ᱠᱟᱱᱟ᱾ ᱱᱚᱣᱟ ᱫᱚ ᱱᱚᱝᱠᱟ ᱠᱟᱛᱮ ᱜᱮ ᱛᱷᱟᱱᱟ ᱯᱩᱞᱤᱥ ᱴᱟᱠᱟ ᱡᱚᱢ ᱠᱟᱛᱮ ᱠᱚ ᱫᱷᱟᱢᱟ ᱪᱟᱯᱟ ᱤᱫᱤᱭᱟ᱾ ᱠᱳᱨᱴ ᱠᱟᱪᱷᱟᱨᱤ ᱢᱟ ᱫᱤᱠᱩ ᱯᱩᱥᱤᱭᱟᱜ ᱠᱟᱱ ᱜᱮ, ᱢᱟᱯᱮ ᱵᱩᱡᱷᱟᱹᱣ ᱫᱟᱲᱮᱭᱟᱜ ᱠᱟᱱᱟ᱾ ᱟᱫᱚ ᱱᱤᱝᱠᱟ ᱠᱟᱛᱮ ᱜᱮᱠᱚ ᱪᱟᱵᱟ ᱩᱛᱟᱹᱨᱟ ᱱᱚᱣᱟ ᱡᱤᱱᱤᱥ ᱫᱚ᱾ ᱟᱨ ᱱᱚᱣᱟ ᱠᱷᱟᱹᱛᱤᱨ ᱛᱮᱜᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱪᱚᱞᱚ ᱫᱮᱞᱟ ᱵᱚᱱ ᱢᱤᱫ ᱡᱩᱢᱤᱫᱚᱜ ᱢᱟ ᱟᱨ ᱯᱨᱚᱛᱤᱴᱤ ᱛᱷᱟᱱᱟ ᱨᱮᱜᱮ ᱵᱤᱠᱠᱷᱳᱵᱷ ᱵᱚᱱ ᱫᱮᱠᱷᱟᱣ ᱢᱟ᱾ ᱢᱮᱱᱠᱷᱟᱱ ᱤᱧ ᱯᱟᱥᱴᱟ ᱥᱮᱫ ᱠᱷᱚᱱ ᱥᱟᱱᱟᱢ ᱠᱚᱜᱮ ᱡᱚᱦᱟᱨ᱾ ᱱᱚᱣᱟ ᱜᱷᱚᱴᱚᱱ ᱤᱫᱤ ᱠᱟᱛᱮ ᱡᱟᱦᱟᱸᱭ ᱠᱚ ᱵᱟᱠᱚ ᱵᱟᱰᱟᱭᱟ, ᱡᱚᱛᱚ ᱦᱚᱲ ᱴᱷᱮᱱ ᱱᱚᱣᱟ ᱵᱷᱤᱰᱤᱭᱳ ᱯᱟᱥᱱᱟᱣ ᱯᱮ, ᱵᱟᱰᱟᱭ ᱦᱚᱪᱚ ᱠᱚᱯᱮ, ᱱᱚᱣᱟ ᱜᱮ ᱱᱮᱦᱚᱨᱤᱧ ᱫᱚᱦᱚᱭᱮᱫ ᱠᱟᱱᱟ᱾ ᱢᱟ ᱛᱚᱵᱮ ᱮᱱᱠᱷᱟᱱ ᱥᱟᱱᱟᱢ ᱠᱚᱜᱮ ᱡᱚᱦᱟᱨ ᱢᱮᱱ ᱠᱟᱛᱮ ᱜᱮ ᱱᱚᱣᱟ ᱵᱷᱤᱰᱤᱭᱳᱧ ᱢᱩᱪᱟᱹᱫ ᱮᱫ ᱠᱟᱱᱟ᱾ ᱡᱚᱦᱟᱨ᱾